ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱥᱟᱱᱟᱢ ᱠᱚ ᱥᱟᱹᱜᱩᱱ ᱡᱚᱦᱟᱨ᱾ ᱟᱨ ᱡᱚᱛᱚ ᱦᱚᱲ ᱵᱚᱱ ᱵᱟᱰᱟᱭ ᱜᱮᱭᱟ, ᱱᱤᱭᱟᱹ ᱵᱟᱛᱟᱨ ᱫᱚ ᱜᱚᱴᱟ ᱴᱷᱟᱹᱭ ᱜᱮ ᱥᱟᱱᱛᱟᱲ ᱦᱚᱲ ᱠᱚᱫᱚ ᱠᱚ ᱵᱟᱦᱟ ᱵᱚᱸᱜᱟᱜ ᱠᱟᱱᱟ᱾ ᱟᱨ ᱛᱷᱚᱲᱟ ᱫᱤᱱ ᱞᱟᱦᱟ ᱨᱮᱵᱚᱱ ᱧᱮᱞ ᱠᱮᱫᱟ ᱡᱷᱟᱲᱠᱷᱚᱸᱰ ᱨᱮ, ᱳᱰᱤᱥᱟ ᱨᱮ, ᱟᱨᱦᱚᱸ ᱚᱱᱠᱟ ᱜᱮ ᱡᱟᱭᱜᱟ ᱡᱟᱭᱜᱟ ᱛᱮ ᱛᱷᱚᱲᱟ ᱫᱤᱱ ᱞᱟᱦᱟᱨᱮ ᱩᱱᱠᱩ ᱫᱚ ᱵᱟᱦᱟ ᱵᱚᱸᱜᱟ ᱠᱚ ᱵᱚᱸᱜᱟᱭᱮᱱᱟ᱾ ᱟᱨ ᱱᱚᱰᱮ ᱫᱚ ᱱᱚᱣᱟ ᱫᱚ ᱠᱟᱱᱟ ᱟᱥᱟᱢ ᱯᱚᱱᱚᱛ, ᱵᱤᱥᱣᱚᱱᱟᱛᱷ ᱦᱚᱱᱚᱛ, ᱱᱚᱣᱟ 7 ᱱᱚᱝ ᱢᱚᱡᱟᱵᱟᱹᱲᱤ ᱟᱛᱳ ᱨᱮ ᱛᱮᱦᱮᱧ ᱱᱚᱰᱮ ᱫᱚ ᱱᱚᱜᱼᱚ ᱱᱚᱝᱠᱟ ᱱᱚᱣᱟ ᱢᱟᱹᱡᱷᱤ ᱛᱷᱟᱱ ᱠᱚᱨᱮ ᱱᱚᱰᱮ ᱠᱚ ᱵᱟᱦᱟ ᱵᱚᱸᱜᱟᱭᱮᱱᱟ ᱠᱚ᱾ ᱟᱨᱚ ᱱᱚᱛᱮᱧ ᱩᱫᱩᱜᱟᱭ᱾ ᱱᱚᱜᱼᱚ ᱱᱚᱝᱠᱟ ᱱᱚᱛᱮ ᱱᱚᱰᱮᱱ ᱠᱚ ᱦᱚᱲ ᱫᱚ ᱱᱚᱜᱼᱚ ᱱᱚᱝᱠᱟ ᱡᱟᱦᱮᱨ ᱠᱚ ᱫᱟᱵ ᱟᱠᱟᱫᱟ ᱟᱨ ᱠᱚ ᱵᱟᱦᱟ ᱵᱚᱸᱜᱟᱭᱮᱱᱟ ᱠᱚ᱾ ᱟᱨ ᱚᱱᱮ ᱯᱮ ᱧᱮᱞ ᱠᱮᱫ ᱠᱚ, ᱩᱱᱠᱩ ᱜᱚᱜᱚ ᱡᱚᱱᱟ ᱛᱟᱠᱚ ᱫᱚ ᱵᱟᱠᱚ ᱦᱮᱡ ᱟᱠᱟᱱᱟ᱾ ᱪᱮᱫᱟᱜ ᱵᱟᱠᱚ ᱦᱮᱡ ᱞᱮᱱᱟ? ᱮᱱᱛᱮᱫ ᱯᱟᱥᱮᱡ ᱱᱚᱣᱟ ᱤᱭᱟᱹ ᱛᱮᱜᱮ ᱵᱟᱠᱚ ᱦᱮᱡ ᱞᱮᱱᱟ, ᱫᱟᱫᱟᱜ ᱠᱟᱱᱟᱭ ᱟᱨ ᱠᱟᱡᱟᱠ ᱨᱟᱵᱟᱝ ᱠᱟᱱᱟ᱾ ᱯᱟᱥᱮᱡ ᱚᱱᱟᱛᱮ ᱥᱮ ᱪᱮᱫ ᱠᱟᱨᱚᱱ ᱛᱮ ᱛᱮᱦᱮᱧ ᱱᱚᱰᱮ ᱜᱚᱜᱚ ᱛᱟᱠᱚ ᱠᱚᱫᱚ ᱵᱟᱠᱚ ᱦᱮᱡ ᱟᱠᱟᱱᱟ᱾ ᱛᱮᱦᱮᱧ ᱱᱚᱰᱮ ᱜᱮ ᱱᱚᱣᱟ ᱡᱟᱦᱮᱨ ᱛᱷᱟᱱ ᱨᱮᱜᱮ ᱵᱟᱵᱟ ᱦᱚᱲ ᱠᱚᱜᱮ ᱛᱮᱦᱮᱧ ᱱᱚᱜᱼᱚᱭ ᱵᱟᱦᱟ ᱯᱮ ᱧᱮᱞ ᱠᱮᱫ ᱠᱚᱣᱟ, ᱵᱟᱦᱟ ᱵᱚᱸᱜᱟ ᱵᱟᱦᱟ ᱠᱚ ᱟᱛᱟᱝ ᱠᱮᱫᱟ᱾ ᱟᱫᱚ ᱠᱩᱞᱤ ᱠᱚᱣᱟ ᱵᱚᱱ ᱦᱟᱸᱜ, ᱱᱚᱣᱟ ᱫᱚ ᱪᱮᱫ ᱵᱟᱦᱟ ᱠᱟᱱᱟ, ᱥᱟᱹᱨᱤ ᱥᱟᱨᱡᱚᱢ ᱵᱟᱦᱟ ᱠᱟᱱ ᱜᱮᱭᱟ ᱥᱮ ᱵᱟᱝ ᱠᱟᱱᱟ? ᱮᱱᱛᱮᱫ ᱥᱟᱱᱟᱢ ᱦᱚᱲ, ᱡᱚᱛᱚ ᱦᱚᱲ ᱜᱮᱵᱚᱱ ᱵᱟᱰᱟᱭ ᱜᱮᱭᱟ, ᱥᱟᱹᱨᱤ ᱵᱟᱦᱟ ᱵᱚᱸᱜᱟ ᱫᱚ ᱥᱟᱱᱛᱟᱲ ᱦᱚᱲᱟᱜ ᱫᱚ ᱟᱹᱰᱤ ᱞᱟᱹᱴᱩ ᱯᱚᱨᱚᱵᱽ, ᱟᱹᱰᱤ ᱞᱟᱹᱴᱩ ᱵᱚᱸᱜᱟ ᱠᱟᱱᱟ ᱥᱮ ᱯᱩᱡᱟᱹ ᱠᱟᱱᱟ ᱥᱮ ᱱᱚᱣᱟ ᱫᱚ ᱠᱟᱹᱢᱤ ᱥᱮ ᱯᱚᱨᱚᱵᱽ ᱞᱮᱠᱟᱱᱟᱜ ᱯᱚᱨᱚᱵᱽ ᱠᱟᱱ ᱛᱟᱵᱚᱱ ᱜᱮᱭᱟ᱾ ᱮᱱᱛᱮᱫ ᱪᱮᱫᱟᱜ, ᱱᱟᱣᱟ ᱵᱟᱦᱟ, ᱱᱟᱣᱟ ᱢᱟᱨᱮ ᱵᱟᱦᱟ, ᱢᱟᱨᱮ ᱥᱟᱠᱟᱢ ᱧᱩᱨᱦᱟᱹᱜᱼᱟ, ᱱᱟᱣᱟ ᱥᱟᱠᱟᱢ ᱥᱟᱜᱮᱱᱚᱜᱼᱟ, ᱟᱨ ᱵᱟᱦᱟ ᱢᱚᱦᱮᱜᱼᱟ, ᱵᱟᱦᱟᱜᱼᱟ᱾ ᱟᱨ ᱵᱟᱝᱢᱟ ᱵᱚᱞᱮ ᱥᱮᱫᱟᱭ ᱠᱷᱚᱱ ᱠᱚ ᱢᱮᱱ ᱟᱹᱜᱩ ᱟᱠᱟᱫ ᱞᱮᱠᱟ, ᱢᱮᱱ ᱟᱹᱜᱩ ᱟᱠᱟᱫᱟ ᱠᱚ ᱡᱮ ᱵᱟᱦᱟ ᱵᱚᱸᱜᱟ ᱨᱮ ᱱᱟᱣᱟ ᱫᱟᱱᱟ, ᱱᱟᱣᱟ ᱟᱲᱟᱜ ᱥᱟᱠᱟᱢ, ᱵᱟᱦᱟ ᱟᱹᱣᱨᱤ ᱯᱩᱡᱟᱹᱜ ᱨᱮ ᱚᱲᱟᱜ ᱠᱚᱦᱚᱸ ᱵᱟᱠᱚ ᱫᱟᱵᱟ, ᱥᱮ ᱱᱚᱣᱟ ᱱᱟᱣᱟ ᱥᱟᱠᱟᱢ ᱨᱮᱦᱚᱸ ᱫᱟᱠᱟ ᱵᱟᱠᱚ ᱡᱚᱢᱟ, ᱥᱮ ᱵᱟᱯᱞᱟ ᱵᱤᱦᱟᱹ ᱦᱚᱸ ᱵᱟᱝ ᱪᱟᱞᱟᱜᱼᱟ, ᱵᱟᱠᱚ ᱵᱟᱯᱞᱟ ᱦᱟᱛᱟᱲᱚᱜᱼᱟ ᱥᱟᱱᱛᱟᱲ ᱦᱚᱲ ᱠᱚᱫᱚ, ᱥᱮ ᱥᱟᱹᱲᱤᱢ ᱮᱢᱟᱱ ᱠᱚᱦᱚᱸ ᱵᱟᱠᱚ ᱫᱟᱵ ᱵᱟᱲᱟ ᱦᱟᱛᱟᱲᱟ᱾ ᱛᱚ ᱛᱤᱦᱤᱧ ᱱᱚᱜᱼᱚᱭ ᱱᱚᱰᱮ ᱢᱮᱱᱟᱭᱟ, ᱱᱚᱰᱮ ᱯᱟᱨᱟᱱᱤᱠ ᱵᱟᱵᱟ ᱢᱮᱱᱟᱭᱟ᱾ ᱟᱫᱚ ᱱᱚᱜᱼᱚᱭ ᱛᱤᱦᱤᱧ ᱟᱯᱮ, ᱛᱷᱚᱲᱟ ᱫᱤᱱ ᱞᱟᱦᱟ ᱨᱮᱢᱟ ᱜᱚᱴᱟ ᱫᱤᱥᱚᱢ ᱨᱮᱱ ᱦᱚᱲ ᱠᱚ ᱵᱟᱦᱟ ᱵᱚᱸᱜᱟᱭᱮᱱᱟ᱾ ᱟᱨ ᱟᱯᱮ ᱟᱨ ᱠᱤᱪᱷᱩᱢᱟᱱ ᱦᱚᱲ ᱢᱟ ᱱᱟᱦᱟᱜ ᱜᱟᱯᱟ ᱠᱩᱱᱟᱹᱢᱤ ᱠᱟᱱᱟ, ᱜᱟᱯᱟ ᱠᱚ ᱵᱟᱦᱟ ᱵᱚᱸᱜᱟᱜᱼᱟ᱾ ᱟᱯᱮ ᱛᱮᱦᱮᱧ ᱯᱮ ᱵᱟᱦᱟ ᱵᱚᱸᱜᱟᱭᱮᱱᱟ, ᱛᱚ ᱪᱮᱫ ᱮᱢ ᱢᱮᱱ ᱠᱮᱭᱟ? ᱱᱚᱜᱼᱚᱭ ᱛᱮᱦᱮᱧ ᱟᱞᱮ ᱱᱚᱣᱟ 7 ᱱᱚᱢᱵᱚᱨ ᱢᱚᱡᱟᱵᱩᱨ ᱨᱮ ᱱᱚᱜᱼᱚᱭ ᱛᱮᱦᱮᱧ ᱫᱚᱞᱮ ᱵᱟᱦᱟ ᱵᱚᱸᱜᱟᱭᱮᱱᱟ᱾ ᱛᱚᱵᱮ ᱚᱠᱟᱴᱟᱜ ᱞᱟᱦᱟ ᱠᱷᱚᱡ ᱦᱟᱲᱟᱢ ᱦᱚᱲ ᱠᱚᱠᱚ ᱞᱟᱹᱭ ᱟᱹᱜᱩ ᱟᱨ ᱞᱮ ᱧᱮᱞ ᱟᱹᱜᱩ ᱟᱠᱟᱫ, ᱟᱨ ᱱᱚᱜᱼᱚᱭ ᱱᱤᱛᱚᱜ ᱯᱷᱚᱞ ᱰᱚᱞ, ᱱᱚᱜᱼᱚᱭ ᱟᱲᱟᱜ ᱥᱟᱠᱟᱢ ᱫᱟᱨᱮ ᱠᱚ ᱱᱚᱜᱼᱚᱭ ᱥᱟᱜᱮᱱᱚᱜ ᱠᱟᱱᱟ᱾ ᱚᱱᱟ ᱠᱚ ᱟᱹᱣᱨᱤ ᱵᱟᱦᱟᱜ ᱫᱷᱟᱹᱵᱤᱡ ᱫᱚ ᱟᱞᱮ ᱱᱚᱣᱟ ᱥᱟᱠᱟᱢ ᱟᱹᱣᱨᱤ ᱥᱟᱠᱟᱢᱚᱜ ᱫᱷᱟᱹᱵᱤᱡ ᱫᱚ ᱟᱞᱮ ᱱᱚᱣᱟ ᱟᱲᱟᱜ ᱥᱟᱠᱟᱢ ᱦᱚᱸ ᱵᱟᱞᱮ ᱡᱚᱢ ᱦᱟᱛᱟᱲ ᱫᱟᱲᱮᱭᱟᱜᱼᱟ, ᱟᱨ ᱚᱲᱟᱜ ᱠᱚᱦᱚᱸ ᱟᱞᱮ ᱵᱟᱞᱮ ᱫᱟᱵ ᱫᱟᱲᱮᱭᱟᱜᱼᱟ᱾ ᱛᱚ ᱱᱚᱣᱟ ᱵᱟᱦᱟ ᱯᱟᱨᱚᱢ ᱠᱟᱛᱮ ᱫᱚ ᱚᱲᱟᱜ ᱠᱚᱦᱚᱸ ᱞᱮ ᱫᱟᱵ ᱫᱟᱲᱮᱭᱟᱜᱼᱟ᱾ ᱱᱚᱜᱼᱚᱭ ᱢᱤᱫ ᱵᱟᱨ ᱦᱚᱲ ᱢᱟ ᱧᱮᱞ ᱞᱮᱱᱟ ᱠᱚ, ᱢᱳᱵᱟᱭᱤᱞ ᱠᱚᱨᱮ ᱠᱚ ᱧᱮᱞ ᱵᱟᱲᱟ ᱞᱮᱱᱟ, ᱦᱚᱞᱟ ᱢᱟᱦᱱᱫᱮᱨ ᱨᱮᱠᱚ ᱵᱟᱦᱟ ᱵᱚᱸᱜᱟᱭᱮᱱᱟ, ᱟᱨ ᱟᱯᱮ ᱢᱟ ᱱᱚᱜᱼᱚᱭ ᱛᱮᱦᱮᱧ ᱩᱛᱟᱹᱨ ᱯᱮ ᱵᱟᱦᱟ ᱵᱚᱸᱜᱟᱜ ᱠᱟᱱᱟ᱾ ᱟᱞᱮ ᱫᱚ ᱱᱚᱜᱼᱚᱭ ᱦᱳᱞᱤ ᱫᱚ 14 ᱛᱟᱹᱨᱤᱠᱷ ᱠᱟᱱᱟ, ᱟᱫᱚ ᱛᱤᱱᱟᱹᱜ ᱛᱟᱹᱨᱤᱠᱷ ᱛᱟᱦᱮᱸ ᱠᱟᱱᱟ? ᱤᱧ ᱦᱤᱲᱤᱧ, ᱦᱮᱸ? ᱚ, ᱦᱳᱞᱤ ᱫᱚ 14 ᱛᱟᱹᱨᱤᱠᱷ ᱠᱟᱱᱟ᱾ ᱟᱫᱚ ᱛᱤᱦᱤᱧ ᱢᱤᱫ ᱫᱤᱱ ᱞᱮ ᱞᱟᱦᱟ ᱠᱟᱫᱟ, ᱜᱟᱯᱟ ᱫᱚ ᱮᱠᱟ ᱯᱩᱨᱟᱹᱣ ᱞᱮ ᱦᱳᱞᱤᱜᱼᱟ ᱟᱨ ᱥᱮᱞᱮ ᱯᱷᱩᱨᱛᱤᱜᱼᱟ᱾ ᱨᱚᱝ ᱛᱮᱫᱚ ᱵᱟᱝ, ᱟᱞᱮ ᱫᱚ ᱫᱟᱜ ᱛᱮ᱾ ᱨᱚᱝ ᱛᱮᱫᱚ ᱵᱟᱝ, ᱟᱞᱮ ᱫᱚ ᱫᱟᱜ ᱛᱮ᱾ ᱦᱮᱸ᱾ ᱟᱫᱚ ᱱᱚᱜᱼᱚᱭ ᱱᱟᱭᱠᱮ ᱵᱟᱵᱟ ᱱᱚᱰᱮ ᱢᱮᱱᱟᱭᱟ, ᱛᱤᱦᱤᱧ ᱱᱚᱰᱮ ᱠᱷᱟᱹᱞᱤ ᱵᱟᱵᱟ ᱦᱚᱲ ᱜᱮᱠᱚ ᱧᱮᱞ ᱞᱮᱱᱟ, ᱜᱚᱜᱚ ᱡᱚᱱᱟ ᱛᱟᱠᱚ ᱢᱟ ᱵᱟᱦᱟ ᱟᱛᱟᱝ ᱵᱟᱠᱚ ᱦᱮᱡ ᱞᱮᱱᱟ᱾ ᱟᱫᱚ ᱱᱚᱜᱼᱚᱭ ᱜᱚᱜᱚ ᱛᱟᱠᱚ ᱫᱚ ᱱᱚᱜᱼᱚᱭ ᱫᱟᱜ ᱮᱫ ᱠᱟᱱᱛᱮ ᱚᱱᱟ ᱤᱭᱟᱹᱛᱮ ᱵᱟᱠᱚ ᱦᱮᱡ ᱞᱮᱱᱟ᱾ ᱟᱫᱚ ᱵᱟᱵᱟ ᱛᱟᱠᱚ ᱠᱚ, ᱤᱧ ᱫᱚ ᱱᱟᱭᱠᱮ ᱵᱟᱵᱟ ᱠᱟᱱ ᱛᱟᱵᱚᱱᱟᱹᱧ, ᱟᱫᱚ ᱨᱟᱡᱚ ᱠᱚ ᱤᱧ ᱜᱤᱧ ᱮᱢ ᱵᱟᱲᱟᱣᱟᱫ ᱠᱚᱣᱟ, ᱨᱟᱡᱚ ᱠᱚᱠᱚ ᱟᱛᱟᱝ ᱵᱟᱲᱟ ᱠᱮᱫᱟ ᱢᱟᱹᱡᱷᱤ ᱯᱟᱨᱟᱱᱤᱠ ᱠᱚ᱾ ᱟᱫᱚ ᱱᱚᱜᱼᱚᱭ ᱫᱟᱜ ᱮᱫ ᱠᱟᱱᱛᱮ ᱜᱚᱜᱚ ᱡᱚᱱᱟ ᱛᱟᱠᱚ ᱫᱚ ᱵᱟᱦᱟ ᱟᱛᱟᱝ ᱫᱚ ᱵᱟᱠᱚ ᱦᱮᱡ ᱞᱮᱱᱟ᱾ ᱟᱪᱪᱷᱟ, ᱵᱟᱦᱟ ᱵᱚᱸᱜᱟ ᱨᱮ ᱟᱫᱚᱢ ᱟᱫᱚᱢ ᱡᱟᱭᱜᱟ ᱨᱮᱢᱟ ᱴᱩᱠᱩᱡ ᱦᱟᱺᱰᱤ ᱠᱚᱠᱚ ᱪᱚᱰᱚᱨᱟ, ᱟᱯᱮ ᱫᱚ ᱪᱚᱰᱚᱨ ᱜᱟᱱᱚᱜ ᱠᱟᱱᱟ ᱥᱮ ᱵᱟᱯᱮ ᱪᱚᱰᱚᱨ ᱵᱟᱲᱟ ᱞᱮᱫᱟ? ᱟᱞᱮ ᱱᱚᱣᱟ ᱡᱟᱦᱮᱨ ᱛᱷᱟᱱ ᱫᱚ ᱵᱟᱞᱮ ᱪᱚᱰᱚᱨ ᱫᱟ, ᱢᱟᱹᱡᱷᱤ ᱛᱷᱟᱱ ᱨᱮᱫᱚᱞᱮ ᱪᱚᱰᱚᱨᱮᱫ ᱠᱟᱱ ᱜᱮᱭᱟ᱾ ᱢᱟᱱᱮ ᱫᱟᱜ ᱛᱮᱜᱮ ᱯᱮ ᱵᱚᱸᱜᱟᱭᱮᱱᱟ? ᱱᱚᱣᱟ ᱡᱟᱦᱮᱨ ᱛᱷᱟᱱ ᱫᱚ ᱟᱞᱮ ᱫᱚ ᱫᱟᱜ ᱛᱮᱜᱮ ᱱᱚᱜᱼᱚᱭ ᱞᱮ ᱛᱮᱫ ᱥᱮᱫᱟᱭ ᱠᱷᱚᱡ ᱫᱟᱜ ᱛᱮᱜᱮ ᱞᱮ ᱤᱭᱟᱹ ᱛᱮᱫ ᱞᱮ ᱪᱚᱰᱚᱨ ᱫᱟ᱾ ᱦᱮᱸ, ᱟᱨ ᱚᱱᱠᱟ ᱫᱟᱲᱮ ᱮᱢᱟᱱ ᱠᱚᱫᱚ ᱠᱚ ᱛᱟᱦᱮᱸ ᱠᱟᱱᱟ ᱥᱮ ᱵᱟᱝ? ᱟᱞᱮ ᱫᱚ ᱵᱟᱹᱱᱩᱜ ᱠᱚ ᱛᱟᱞᱮᱭᱟ᱾ ᱯᱟᱹᱦᱤᱞ ᱫᱚ ᱛᱟᱦᱮᱸ ᱠᱟᱱ ᱜᱮᱭᱟ, ᱟᱫᱚ ᱱᱤᱛᱚᱜ ᱫᱚᱞᱮ ᱵᱟᱞᱮ ᱤᱭᱟᱹᱭᱮᱫ ᱠᱚᱣᱟ, ᱵᱟᱞᱮ ᱯᱩᱡᱟᱹᱭᱮᱫ ᱠᱚᱣᱟ ᱫᱟᱲᱮ ᱠᱚᱫᱚ᱾ ᱫᱟᱲᱮ ᱠᱚᱫᱚ ᱱᱚᱣᱟ ᱵᱟᱝ? ᱵᱟᱝ, ᱠᱷᱟᱹᱞᱤ ᱫᱟᱜ ᱵᱟᱦᱟ ᱛᱮᱜᱮ᱾ ᱫᱟᱨᱮ ᱥᱟᱠᱟᱢ ᱯᱷᱩᱞ ᱰᱚᱞ ᱛᱮᱜᱮ᱾ ᱦᱮᱸ, ᱤᱱᱟᱹ ᱛᱮᱜᱮ᱾ ᱠᱟᱭᱨᱟ ᱵᱟᱛᱟᱥᱟ ᱛᱮᱜᱮ᱾ ᱦᱮᱸ᱾ ᱟᱫᱚ ᱱᱚᱰᱮ ᱢᱤᱫᱴᱮᱡ ᱵᱟᱵᱟ ᱦᱟᱲᱟᱢ ᱢᱮᱱᱟᱭᱟ, ᱩᱱᱤ ᱫᱚ, ᱱᱩᱭ ᱦᱚᱸ ᱛᱷᱚᱲᱟ ᱛᱤᱦᱤᱧᱟᱜ ᱫᱚ ᱪᱮᱫ ᱞᱮᱠᱟ ᱠᱚ ᱥᱮᱨᱮᱧᱟ ᱟᱯᱮ ᱥᱮᱫ ᱫᱚ? ᱚᱦᱚ, ᱛᱤᱦᱤᱧᱟᱜ ᱥᱮᱨᱮᱧ ᱫᱚ ᱚᱱᱮ ᱠᱚ ᱢᱮᱱᱟ, ᱢᱟᱲᱟᱝ ᱨᱮ ᱜᱚᱲᱚᱣᱟᱭ ᱦᱩᱭᱩᱜᱼᱟ᱾ ᱛᱟᱦᱟᱨᱤ ᱛᱟ ᱱᱟᱱᱟ ᱛᱨᱟᱱᱟ ᱛᱟᱦᱟᱨᱤ ᱛᱟ ᱦᱳ, ᱛᱟᱦᱟᱨᱤ ᱛᱟ ᱱᱟᱱᱟ ᱛᱨᱟᱱᱟ ᱱᱟ ᱱᱟᱱᱟ ᱦᱳ᱾ ᱚᱠᱚᱭ ᱠᱚᱠᱚ ᱪᱤᱭᱟᱹ ᱞᱮᱫᱟ ᱵᱤᱨ ᱫᱤᱥᱚᱢ ᱫᱚ, ᱚᱠᱚᱭ ᱠᱚᱠᱚ ᱥᱟᱸᱜᱟ ᱞᱮᱫᱟ ᱱᱟᱛᱩ ᱢᱟᱨᱰᱤᱭᱟᱹ ᱫᱚ᱾ ᱢᱚᱬᱮ ᱠᱚᱠᱚ ᱪᱤᱭᱟᱹ ᱞᱮᱫᱟ ᱵᱤᱨ ᱫᱤᱥᱚᱢ ᱫᱚ, ᱛᱩᱨᱩᱭ ᱠᱚᱠᱚ ᱥᱟᱸᱜᱟ ᱞᱮᱫᱟ ᱱᱟᱛᱩ ᱢᱟᱨᱰᱤᱭᱟᱹ ᱫᱚ᱾ ᱥᱟᱡᱟ ᱵᱷᱟᱹᱭ, ᱥᱟᱡᱟ ᱵᱷᱟᱹᱭ᱾ ᱥᱟᱹᱨᱤ ᱫᱚ ᱥᱟᱹᱨᱤ ᱜᱮ, ᱡᱚᱛᱚ ᱦᱚᱲ ᱵᱚᱱ ᱵᱟᱰᱟᱭ ᱜᱮᱭᱟ, ᱢᱟᱱᱮ ᱫᱚᱝ ᱥᱮᱨᱮᱧ ᱫᱚ ᱡᱟᱦᱟᱸ ᱡᱟᱭᱜᱟ ᱨᱮᱜᱮ, ᱡᱟᱦᱟᱸ ᱥᱴᱮᱡᱽ ᱨᱮᱜᱮ, ᱡᱟᱦᱟᱸ ᱞᱮᱠᱟ ᱢᱮᱱ ᱠᱟᱛᱮ ᱜᱮᱵᱚᱱ ᱥᱮᱨᱮᱧ ᱫᱟᱲᱮᱭᱟᱜᱼᱟ, ᱢᱮᱱᱠᱷᱟᱱ ᱵᱟᱦᱟ ᱥᱮᱨᱮᱧ ᱫᱚ ᱡᱟᱦᱟᱸ ᱢᱟᱱ ᱛᱟᱦᱟᱸ ᱨᱮᱫᱚ ᱱᱚᱣᱟ ᱵᱟᱦᱟ ᱨᱟᱹᱲ ᱠᱟᱱ, ᱵᱟᱦᱟ ᱨᱟᱹᱲ ᱛᱮᱦᱚᱸ ᱟᱹᱣᱲᱤ ᱥᱟᱹᱣᱲᱤ ᱫᱚ ᱵᱟᱵᱚᱱ ᱥᱮᱨᱮᱧ ᱫᱟᱲᱮᱭᱟᱜᱼᱟ᱾ ᱛᱮᱦᱮᱧ ᱱᱩᱭ ᱵᱟᱵᱟ ᱦᱟᱲᱟᱢ, ᱟᱸᱡᱚᱢ ᱠᱮᱫᱟ ᱵᱚᱱ, ᱮᱱᱛᱮ ᱥᱮᱨᱮᱧᱟᱜ ᱵᱚᱱᱟᱭ, ᱛᱤᱱᱟᱹᱜ ᱢᱟᱱᱮ ᱨᱮᱭᱟᱜ ᱥᱮᱨᱮᱧ ᱠᱟᱱᱟ, ᱛᱤᱱᱟᱹᱜ ᱢᱟᱱᱮ ᱡᱤᱣᱤ ᱨᱮ, ᱚᱱᱛᱚᱨ ᱨᱮ ᱵᱚᱞᱚ ᱜᱟᱹᱰᱭᱟᱹᱣᱮᱱ ᱞᱮᱠᱟ ᱵᱩᱡᱷᱟᱹᱣ ᱮᱱᱟ᱾ ᱟᱨ ᱚᱱᱟ ᱛᱮᱜᱮ ᱥᱟᱱᱛᱟᱲ ᱥᱚᱢᱟᱡᱽ ᱨᱮᱱ ᱦᱚᱲ ᱠᱚᱫᱚ ᱟᱹᱰᱤ ᱥᱮᱫᱟᱭ ᱠᱷᱚᱱ ᱜᱮ ᱵᱟᱦᱟ ᱵᱚᱸᱜᱟ ᱫᱚ ᱟᱹᱰᱤ ᱢᱚᱡᱽ ᱛᱮᱠᱚ ᱯᱩᱡᱟᱹᱭᱟ, ᱥᱮ ᱟᱹᱰᱤ ᱢᱚᱡᱽ ᱛᱮᱠᱚ ᱵᱚᱸᱜᱟᱜᱼᱟ᱾ ᱥᱮ ᱱᱚᱝᱠᱟ ᱱᱟᱭᱠᱮ ᱦᱚᱸ ᱛᱷᱚᱲᱟ ᱫᱤᱱ ᱞᱟᱦᱟᱨᱮ ᱩᱯᱟᱹᱥ ᱮ ᱛᱟᱦᱮᱱ ᱠᱟᱱ ᱛᱟᱦᱮᱱᱟ᱾ ᱟᱨ ᱜᱤᱛᱤᱡ ᱦᱚᱸ, ᱢᱟᱱᱮ ᱜᱤᱛᱤᱡ ᱡᱟᱭᱜᱟ ᱦᱚᱸ ᱟᱡ ᱢᱚᱛᱚ ᱜᱮ ᱜᱤᱛᱤᱡ ᱡᱟᱭᱜᱟᱜ ᱠᱟᱱ ᱛᱟᱦᱮᱱᱟ᱾ ᱟᱨ ᱱᱤᱨᱟᱢᱤᱥ ᱮ ᱡᱚᱢᱮᱫ ᱠᱟᱱ ᱛᱟᱦᱮᱱᱟ ᱟᱹᱰᱤ ᱥᱮᱫᱟᱭ ᱫᱚ᱾ ᱟᱫᱚ ᱱᱮᱛᱟᱨ ᱫᱚ ᱟᱯᱮ ᱫᱚ ᱪᱮᱫ ᱞᱮᱠᱟ ᱱᱟᱭᱠᱮ ᱫᱚ, ᱱᱟᱭᱠᱮ ᱵᱟᱵᱟ ᱢᱟᱥᱮ ᱱᱮᱛᱟᱨ ᱫᱚ ᱱᱚᱜᱼᱚᱭ ᱥᱮᱫᱟᱭ ᱢᱟ ᱛᱟᱦᱮᱸ ᱠᱟᱱᱟ ᱡᱮ ᱢᱟᱱᱮ ᱮᱴᱟᱜ ᱟᱹᱛᱩ ᱛᱮᱦᱚᱸ ᱱᱤᱡᱮᱨ ᱟᱹᱛᱩ ᱨᱮᱱ ᱵᱟᱢ ᱟᱹᱣᱨᱤ ᱵᱚᱸᱜᱟᱜ ᱨᱮ ᱥᱮ ᱱᱟᱭᱠᱮ ᱦᱚᱲ ᱫᱚ ᱮᱴᱟᱜ ᱟᱹᱛᱩ ᱨᱮ ᱵᱟᱠᱚ ᱪᱟᱞᱟᱜ ᱠᱟᱱ ᱛᱟᱦᱮᱱᱟ᱾ ᱛᱚ ᱟᱯᱮ ᱫᱚ ᱛᱚ ᱪᱮᱫ ᱞᱮᱠᱟ? ᱛᱚᱵᱮ ᱟᱞᱮ ᱚᱠᱟ ᱦᱤᱞᱳᱜ ᱡᱟᱦᱮᱨ ᱞᱮ ᱫᱟᱵ ᱮᱫ ᱠᱟᱱ, ᱩᱱ ᱦᱤᱞᱳᱜ ᱫᱟᱵ ᱠᱟᱛᱮ ᱟᱞᱮ ᱱᱟᱭᱠᱮ ᱴᱷᱮᱡ ᱫᱟᱠᱟ ᱡᱚᱢ ᱠᱟᱛᱮ ᱥᱮᱸᱫᱽᱨᱟ ᱞᱮ ᱪᱟᱞᱟᱜ ᱠᱟᱱᱟ᱾ ᱚᱱᱛᱮ ᱠᱷᱚᱡ ᱦᱮᱡ ᱠᱟᱛᱮ ᱱᱟᱭᱠᱮ ᱡᱟᱜᱽᱨᱚᱱ, ᱡᱟᱜᱽᱨᱚᱱ ᱫᱤ ᱠᱟᱱᱟ ᱠᱚ, ᱦᱚᱦᱚ ᱟᱠᱚ ᱠᱟᱱᱟ ᱱᱟᱭᱠᱮ ᱵᱟᱵᱟ ᱜᱮ᱾ ᱛᱚ ᱚᱸᱰᱮ ᱡᱟᱜᱽᱨᱚᱱ ᱠᱟᱛᱮ ᱢᱤᱫᱴᱮᱡ ᱜᱩᱛᱤ ᱠᱚ ᱨᱟᱡᱚ ᱛᱮᱜᱮ ᱠᱚ ᱮᱢᱟᱭ ᱠᱟᱱᱟ᱾ ᱛᱚ ᱩᱱᱠᱤᱱ ᱱᱟᱭᱠᱮ ᱜᱩᱛᱤ ᱛᱟᱹᱠᱤᱱ ᱠᱤᱱ ᱜᱤᱛᱤᱡᱚᱜ ᱠᱟᱱᱟ᱾ ᱢᱟᱱᱮ, ᱟᱨ ᱩᱯᱟᱹᱥ ᱜᱮᱵᱮᱱ ᱛᱟᱦᱮᱸ ᱠᱟᱱᱟ? ᱩᱯᱟᱹᱥ ᱜᱮ, ᱩᱯᱟᱹᱥ ᱜᱮ ᱛᱟᱦᱮᱱ ᱞᱮᱠᱟᱛᱮ ᱚᱱᱟᱛᱮ ᱮᱴᱟᱜ ᱟᱴᱮᱫ ᱨᱮᱜᱮ ᱜᱤᱛᱤᱡᱚᱜ ᱫᱚ ᱟᱸᱜᱟ ᱦᱩᱭᱩᱜ ᱠᱟᱱᱟ᱾ ᱛᱚ ᱟᱸᱡᱚᱢ ᱠᱮᱫᱟ ᱯᱮ ᱟᱥᱟᱢ ᱯᱷᱳᱠᱟᱥ ᱥᱟᱱᱛᱟᱲᱤ ᱱᱤᱭᱩᱡᱽ ᱨᱤᱯᱳᱨᱴᱟᱨ ᱯᱩᱨᱵᱮᱥᱣᱚᱨ ᱢᱟᱨᱟᱱᱰᱤ, ᱤᱧ ᱜᱮ ᱱᱚᱣᱟ ᱟᱥᱟᱢ ᱯᱚᱱᱚᱛ ᱵᱤᱥᱱᱟᱛᱷ ᱦᱚᱱᱚᱛ ᱱᱚᱣᱟ 7 ᱱᱚᱝ ᱢᱚᱡᱟᱵᱟᱲᱤ ᱟᱛᱳ ᱠᱷᱚᱱ᱾ ᱟᱥᱟᱢ ᱯᱷᱳᱠᱟᱥ᱾